ᱠᱟᱹᱦᱱᱤ ᱢᱩᱨᱩᱠ ᱫᱚᱥᱟ᱾ ᱠᱟᱹᱦᱱᱤ ᱫᱚᱭ ᱞᱟᱹᱭ ᱮᱫᱟ ᱥᱩᱵᱨᱚᱛᱚ ᱵᱟᱥᱠᱮ᱾ ᱥᱩᱥᱱᱤ ᱵᱩᱨᱩ ᱡᱟᱯᱟᱜ ᱢᱤᱫ ᱦᱩᱰᱤᱧ ᱟᱛᱳ ᱛᱮᱨᱮᱞᱰᱤ᱾ ᱟᱛᱳ ᱨᱮᱭᱟᱜ ᱯᱩᱨᱩᱵ, ᱩᱛᱛᱚᱨ ᱟᱨ ᱫᱚᱠᱷᱤᱱ ᱱᱟᱠᱷᱟ ᱫᱚ ᱥᱩᱥᱱᱤ ᱵᱩᱨᱩ ᱛᱮ ᱩᱭᱩ ᱟᱠᱟᱱ ᱞᱮᱠᱟ ᱧᱮᱞᱚᱜᱼᱟ ᱟᱨ ᱯᱚᱪᱷᱤᱢ ᱱᱟᱠᱷᱟ ᱫᱚ ᱧᱟᱞᱟᱫ ᱧᱟᱞᱟᱫ ᱴᱟᱺᱰᱤ ᱴᱤᱠᱩᱨ᱾ ᱚᱱᱟ ᱥᱩᱨ ᱥᱩᱨ ᱛᱮ ᱟᱨᱦᱚᱸ ᱞᱟᱭᱞᱚᱢ ᱜᱟᱭᱞᱚᱢ ᱡᱮᱞᱮᱧ ᱵᱤᱧ ᱞᱮᱠᱟ ᱛᱤᱡ ᱟᱠᱟᱱᱟ ᱢᱤᱫ ᱥᱩᱴᱤᱭᱟᱹ ᱜᱟᱰᱟ᱾ ᱚᱱᱟ ᱟᱛᱳ ᱨᱮᱜᱮ ᱥᱩᱨᱟᱹᱭ ᱛᱟᱠᱚ ᱚᱲᱟᱜ ᱫᱚ᱾ ᱥᱩᱨᱟᱹᱭ ᱛᱟᱠᱚ ᱚᱲᱟᱜ ᱨᱮᱫᱚ ᱥᱩᱨᱟᱹᱭ ᱟᱡ ᱟᱭᱳ ᱵᱟᱵᱟ ᱟᱨ ᱵᱚᱠᱚ ᱵᱚᱭᱦᱟ ᱵᱟᱝᱛᱮ ᱟᱡ ᱥᱩᱢᱩᱝ ᱜᱮ᱾ ᱥᱩᱨᱟᱹᱭ ᱟᱡ ᱵᱟᱵᱟᱣᱟᱜ ᱧᱩᱛᱩᱢ ᱫᱚ ᱢᱚᱝᱜᱚᱞ ᱟᱨ ᱟᱭᱳ ᱫᱚ ᱰᱩᱢᱱᱤ᱾ ᱯᱮᱱᱮ ᱦᱚᱲᱟᱜ ᱜᱷᱟᱨᱚᱸᱡᱽ ᱛᱟᱠᱚ᱾ ᱵᱟᱹᱡᱩᱱ ᱛᱟᱠᱚ ᱚᱲᱟᱜ ᱦᱚᱸ ᱚᱸᱰᱮ ᱜᱮ᱾ ᱥᱩᱨᱟᱹᱭ ᱛᱟᱠᱚ ᱨᱮᱱ ᱯᱩᱲᱥᱤ ᱠᱟᱱᱟ ᱠᱚ᱾ ᱦᱚᱲ ᱚᱲᱟᱜ ᱨᱮ ᱠᱟᱹᱢᱤ ᱠᱟᱛᱮ ᱡᱟ ᱩᱰᱟᱹᱝ ᱜᱮ ᱠᱮᱨᱢᱮ ᱠᱮᱨᱢᱮ ᱛᱮ ᱫᱤᱱ ᱫᱚ ᱯᱟᱨᱚᱢᱚᱜ ᱠᱟᱱ ᱛᱟᱠᱚᱣᱟ᱾ ᱮᱱᱦᱚᱸ ᱵᱟᱹᱡᱩᱱ ᱫᱚ ᱥᱩᱨ ᱥᱩᱯᱩᱨ ᱟᱛᱳ ᱨᱮᱱ ᱠᱚᱲᱟ ᱜᱤᱫᱟᱹᱨ ᱠᱚ ᱥᱟᱶ ᱜᱟᱛᱮ ᱜᱟᱯᱟᱛᱮ ᱫᱤᱱ ᱠᱟᱞᱚᱢ ᱠᱷᱚᱱᱟᱜ ᱜᱩᱡᱽᱨᱟᱴ ᱠᱟᱹᱨᱠᱷᱟᱱᱟ ᱠᱟᱹᱢᱤᱭ ᱪᱟᱞᱟᱜ ᱠᱟᱱᱟ᱾ ᱚᱱᱟᱛᱮ ᱩᱱᱠᱩ ᱫᱚ ᱫᱚᱢᱮ ᱫᱚ ᱵᱟᱝ ᱨᱮᱦᱚᱸ ᱳᱭ ᱩᱛᱩ ᱪᱷᱚᱱᱠᱟᱣ ᱞᱮᱠᱟ ᱫᱚᱠᱚ ᱴᱮᱱᱠᱚ ᱜᱚᱫ ᱟᱠᱟᱱᱟ᱾ ᱵᱟᱹᱡᱩᱱ ᱫᱚ ᱵᱟᱨ ᱯᱮ ᱫᱷᱟᱣ ᱜᱩᱡᱽᱨᱟᱴ ᱮ ᱦᱮᱡ ᱥᱮᱱ ᱮᱱᱛᱮ ᱦᱟᱴᱟᱜ ᱞᱮᱠᱟ ᱢᱟᱨᱟᱝ ᱩᱛᱟᱹᱨ ᱢᱳᱵᱟᱭᱤᱞ ᱮ ᱦᱟᱛᱟᱣ ᱟᱠᱟᱫᱟ᱾ ᱥᱟᱶᱛᱮ ᱟᱠᱚ ᱚᱲᱟᱜ ᱨᱮᱦᱚᱸ ᱢᱤᱫᱴᱟᱝ ᱦᱩᱰᱤᱧ ᱧᱚᱜ ᱟᱜ ᱮ ᱦᱟᱛᱟᱣ ᱟᱠᱟᱫ ᱠᱚᱣᱟ᱾ ᱤᱱᱟᱹᱛᱮ ᱵᱟᱦᱨᱮ ᱠᱟᱹᱢᱤ ᱪᱟᱞᱟᱣ ᱠᱟᱛᱮ ᱥᱟᱺᱜᱤᱧ ᱯᱚᱱᱚᱛ ᱠᱷᱚᱱᱟᱜ ᱟᱠᱚ ᱚᱲᱟᱜ ᱦᱚᱲᱟᱜ ᱵᱮᱥ ᱵᱟᱹᱲᱤᱡ ᱠᱷᱚᱡᱽ ᱛᱚᱞᱟᱥ ᱮ ᱦᱟᱛᱟᱣ ᱵᱟᱲᱟᱭᱟ᱾ ᱱᱚᱛᱮ ᱥᱩᱨᱟᱹᱭ ᱛᱟᱠᱚᱣᱟᱜ ᱦᱟᱞᱚᱛ ᱫᱚ ᱟᱨᱚ ᱛᱮᱫ ᱜᱮ ᱵᱟᱹᱲᱤᱡ ᱜᱮᱭᱟ᱾ ᱥᱩᱨᱟᱹᱭ ᱟᱡ ᱟᱭᱳ ᱵᱟᱵᱟ ᱵᱟᱱᱟ ᱦᱚᱲ ᱜᱮ ᱦᱚᱲ ᱚᱲᱟᱜ ᱨᱮᱠᱤᱱ ᱠᱟᱹᱢᱤ ᱵᱟᱲᱟᱭᱟ᱾ ᱟᱨ ᱥᱩᱨᱟᱹᱭ ᱠᱷᱟᱱ ᱫᱚ ᱟᱛᱳ ᱨᱮᱱ ᱜᱟᱹᱭ ᱠᱚ ᱢᱩᱞᱟᱹᱱ ᱛᱮᱭ ᱜᱩᱯᱤ ᱵᱟᱲᱟ ᱠᱚᱣᱟ᱾ ᱤᱱᱟᱹᱛᱮ ᱡᱟᱜᱮ ᱨᱮᱸᱜᱚᱥ ᱨᱚᱜᱚᱥ ᱫᱤᱱ ᱫᱚ ᱯᱟᱨᱚᱢ ᱪᱟᱞᱟᱜ ᱠᱟᱱ ᱛᱟᱠᱚᱣᱟ᱾ ᱢᱤᱫ ᱜᱤᱫᱟᱹᱨ ᱠᱷᱚᱱ ᱥᱠᱩᱞ ᱫᱩᱣᱟᱹᱨ ᱦᱚᱸ ᱵᱟᱭ ᱧᱮᱞ ᱛᱤᱭᱳᱜ ᱞᱮᱫᱟ᱾ ᱚᱱᱟᱛᱮ ᱩᱱᱤ ᱫᱚ ᱵᱩᱲᱦᱟᱹ ᱠᱟᱹᱴᱩᱵ ᱨᱮᱜᱮ ᱪᱤᱠᱷᱱᱟᱹ ᱛᱟᱭ ᱫᱚ᱾ ᱟᱨ ᱫᱚᱢᱮᱭ ᱩᱫᱟᱹᱨ ᱜᱮᱭᱟ᱾ ᱡᱟᱦᱟᱱᱟᱜ ᱠᱟᱛᱷᱟ ᱠᱚ ᱢᱮᱱ ᱪᱷᱚᱴ ᱵᱟᱭ ᱵᱩᱡᱷᱟᱹᱣ ᱫᱟᱲᱮᱭᱟᱜᱼᱟ᱾ ᱞᱟᱴᱷᱮᱭᱟ ᱦᱚᱸᱭ ᱞᱟᱴᱷᱮᱭᱟ ᱧᱚᱜ ᱜᱮᱭᱟ᱾ ᱚᱱᱟᱛᱮ ᱩᱱᱤ ᱫᱚ ᱫᱚᱢᱮ ᱦᱟᱢᱟᱞ ᱠᱟᱹᱢᱤ ᱫᱚ ᱵᱟᱝ ᱟᱛᱟᱭᱟ᱾ ᱢᱮᱱᱮᱠ ᱜᱟᱹᱭ ᱜᱩᱯᱤ ᱨᱮᱜᱮ ᱨᱟᱹᱥᱠᱟᱹ ᱛᱟᱭ ᱫᱚ᱾ ᱟᱛᱳ ᱨᱮᱱ ᱦᱚᱲ ᱠᱚ ᱡᱮ ᱡᱟᱦᱟᱨ ᱜᱟᱹᱭ, ᱢᱮᱨᱚᱢ, ᱵᱷᱤᱰᱤ ᱠᱚ ᱟᱲᱟᱜ ᱟᱭᱟ᱾ ᱟᱨ ᱵᱟᱨ ᱵᱮᱲᱟ ᱜᱮᱭ ᱜᱩᱯᱤ ᱠᱚᱣᱟ ᱥᱩᱥᱱᱤ ᱵᱩᱨᱩ ᱡᱟᱯᱟᱜ ᱡᱟᱯᱟᱜ ᱛᱮ᱾ ᱵᱮᱨ ᱦᱟᱹᱥᱩᱨ ᱜᱟᱹᱭ ᱠᱚ ᱠᱷᱟᱹᱲ ᱠᱟᱛᱮᱫ ᱥᱩᱨᱟᱹᱭᱟᱜ ᱫᱚ ᱪᱷᱟᱹᱲ᱾ ᱩᱱ ᱫᱚ ᱩᱱᱤ ᱫᱚ ᱟᱛᱳ ᱨᱮᱱ ᱢᱤᱫ ᱵᱟᱨ ᱩᱫᱷᱢᱟᱹ ᱠᱚᱲᱟ ᱜᱤᱫᱟᱹᱨ ᱠᱚᱣᱟᱜ ᱢᱳᱵᱟᱭᱤᱞ ᱨᱮ ᱮᱱᱮᱡ ᱥᱮᱨᱮᱧ ᱧᱮᱞ ᱞᱟᱹᱜᱤᱫ ᱩᱱᱠᱩ ᱥᱟᱶ ᱮ ᱛᱷᱩᱯᱨᱩ ᱠᱚᱜᱼᱟ᱾ ᱱᱚᱣᱟ ᱜᱮᱛᱟᱭ ᱥᱩᱨᱟᱹᱭᱟᱜ ᱫᱤᱱᱟᱹᱢ ᱦᱤᱞᱳᱜ ᱨᱮᱭᱟᱜ ᱠᱟᱹᱢᱤ ᱦᱚᱨᱟ᱾ ᱱᱚᱝᱠᱟ ᱫᱤᱱᱟᱹᱢ ᱦᱤᱞᱳᱜ ᱟᱛᱳ ᱨᱮᱱ ᱠᱚᱲᱟ ᱜᱤᱫᱟᱹᱨ ᱠᱚᱣᱟᱜ ᱢᱳᱵᱟᱭᱤᱞ ᱧᱮᱞ ᱧᱮᱞ ᱛᱮ ᱥᱩᱨᱟᱹᱭᱟᱜ ᱢᱚᱱᱮ ᱫᱚ ᱞᱟᱞᱪᱟᱣ ᱮᱱ ᱛᱟᱭᱟ᱾ ᱚᱱᱟᱛᱮ ᱜᱚᱴᱟ ᱠᱮᱫᱟᱭ, ᱟᱫᱚ ᱜᱟᱹᱭ ᱫᱚ ᱵᱟᱭ ᱜᱩᱯᱤ ᱠᱚᱣᱟ᱾ ᱚᱱᱟ ᱵᱚᱫᱚᱞ ᱛᱮ ᱵᱟᱹᱡᱩᱱ ᱛᱟᱠᱚ ᱥᱟᱶ ᱜᱩᱡᱽᱨᱟᱴ ᱛᱮ ᱠᱟᱹᱨᱠᱷᱟᱱᱟ ᱠᱟᱹᱢᱤᱭ ᱪᱟᱞᱟᱜᱼᱟ᱾ ᱡᱟᱦᱟᱸ ᱞᱮᱠᱟᱭ ᱢᱚᱱᱮ ᱞᱮᱫᱟ, ᱚᱱᱠᱟ ᱜᱮᱭ ᱠᱟᱹᱢᱤ ᱠᱮᱫᱟ ᱥᱩᱨᱟᱹᱭ ᱫᱚ᱾ ᱟᱛᱳ ᱦᱚᱲ ᱨᱮᱱ ᱜᱟᱹᱭ ᱜᱩᱯᱤᱭ ᱵᱟᱹᱜᱤ ᱠᱮᱫᱟ ᱟᱨ ᱟᱢᱵᱟᱵᱚᱛᱤ ᱯᱟᱛᱟ ᱨᱮ ᱦᱮᱡ ᱞᱮᱱ ᱵᱟᱹᱡᱩᱱ ᱥᱟᱞᱟᱜ ᱜᱩᱡᱽᱨᱟᱴ ᱮ ᱪᱟᱞᱟᱣ ᱛᱚᱨᱟᱭᱮᱱᱟ᱾ ᱚᱸᱰᱮ ᱠᱟᱹᱢᱤ ᱠᱟᱛᱮᱫ ᱠᱟᱹᱣᱰᱤᱭ ᱫᱚᱦᱚ ᱡᱟᱣᱨᱟᱭᱟ ᱟᱨ ᱢᱳᱵᱟᱭᱤᱞ ᱮ ᱠᱤᱨᱤᱧᱟ᱾ ᱢᱤᱫ ᱫᱤᱱ ᱥᱤᱸᱜᱟᱹᱲ ᱚᱠᱛᱚ ᱥᱩᱨᱟᱹᱭ ᱟᱡ ᱵᱟᱵᱟ ᱫᱚ ᱮᱱᱮᱜᱮ ᱯᱩᱠᱷᱨᱤ ᱥᱮᱫ ᱠᱷᱚᱱᱟᱜ ᱨᱩᱣᱟᱹᱲ ᱠᱟᱛᱮ ᱯᱤᱸᱰᱟᱹ ᱨᱮ ᱫᱩᱲᱩᱵ ᱠᱟᱛᱮ ᱵᱟᱵᱮᱨ ᱮ ᱩᱧ ᱮᱫᱟ᱾ ᱚᱲᱟᱜ ᱨᱮ ᱥᱩᱨᱟᱹᱭ ᱵᱟᱹᱱᱩᱭ ᱛᱮ ᱩᱱᱤᱭᱟᱜ ᱠᱟᱛᱷᱟ ᱜᱮᱠᱤᱱ ᱜᱟᱞᱢᱟᱨᱟᱜ ᱠᱟᱱᱟ᱾ ᱥᱩᱨᱟᱹᱭ ᱚᱲᱟᱜ ᱨᱮᱭ ᱛᱟᱦᱮᱱ ᱠᱷᱟᱱ ᱨᱟᱹᱥᱠᱟᱹ ᱨᱟᱹᱥᱠᱤ ᱠᱚ ᱛᱟᱦᱮᱱᱟ, ᱢᱮᱱᱠᱷᱟᱱ ᱥᱩᱨᱟᱹᱭ ᱚᱲᱟᱜ ᱠᱷᱚᱱ ᱮ ᱵᱟᱦᱮᱨ ᱟᱠᱟᱱ ᱛᱮ ᱰᱩᱢᱱᱤᱭᱟᱜ ᱟᱭᱳ ᱢᱚᱱᱮ ᱫᱚ ᱫᱚᱢᱮ ᱛᱮᱫ ᱜᱮ ᱦᱟᱢᱟᱞ ᱟᱠᱟᱱ ᱛᱟᱭᱟ᱾ ᱪᱮᱫᱟᱜ ᱥᱮ ᱥᱩᱨᱟᱹᱭ ᱟᱹᱰᱤ ᱫᱤᱱ ᱠᱷᱚᱱᱟᱜ ᱵᱟᱭ ᱯᱷᱳᱱ ᱟᱠᱟᱫᱟ᱾ ᱟᱠᱚ ᱚᱲᱟᱜ ᱨᱮ ᱢᱟᱛᱷᱚ ᱯᱷᱳᱱ ᱵᱟᱹᱱᱩᱜᱼᱟ᱾ ᱚᱱᱟᱛᱮ ᱵᱟᱹᱡᱩᱱ ᱛᱟᱠᱚᱣᱟᱜ ᱯᱷᱳᱱ ᱨᱮᱜᱮ ᱵᱟᱹᱡᱩᱱ ᱛᱟᱹᱠᱤᱱ ᱠᱤᱱ ᱯᱷᱳᱱ ᱵᱟᱲᱟᱭᱟ᱾ ᱦᱟᱱᱮ ᱛᱤᱥ ᱢᱤᱫ ᱫᱤᱱ ᱠᱤᱱ ᱯᱷᱳᱱ ᱞᱮᱫᱟ, ᱞᱟᱹᱭ ᱠᱮᱫᱟ ᱠᱤᱱ ᱱᱮᱥ ᱥᱚᱨᱦᱟᱭ ᱨᱮᱫᱚ ᱵᱟᱠᱤᱱ ᱦᱤᱡᱩᱜᱼᱟ᱾ ᱱᱚᱝᱠᱟ ᱦᱤᱱᱟᱹ ᱱᱤᱭᱟᱹ ᱩᱭᱦᱟᱹᱨ ᱩᱭᱦᱟᱹᱨ ᱛᱮᱜᱮ ᱠᱤᱫᱩᱵ ᱢᱟᱹᱰᱤ ᱫᱚᱭ ᱤᱥᱤᱱ ᱟᱬᱜᱚ ᱠᱮᱫᱟ᱾ ᱩᱱ ᱚᱠᱛᱚ ᱵᱟᱹᱡᱩᱱ ᱟᱡ ᱟᱭᱳ ᱫᱚ ᱯᱷᱳᱱ ᱨᱮ ᱨᱚᱲ ᱨᱚᱲ ᱛᱮᱜᱮ ᱫᱷᱟᱣ ᱫᱷᱟᱣ ᱮ ᱫᱟᱹᱲ ᱟᱹᱜᱩ ᱟᱠᱟᱫᱟ᱾ ᱵᱟᱹᱡᱩᱱ ᱮ ᱯᱷᱳᱱ ᱟᱠᱟᱫᱟ, ᱞᱟᱹᱭ ᱮᱫᱟᱭ ᱪᱮᱞᱮᱫ ᱢᱤᱫ ᱜᱷᱟᱹᱲᱤ ᱢᱟᱲᱟᱝ ᱜᱮ ᱥᱩᱨᱟᱹᱭ ᱫᱚ ᱯᱩᱞᱤᱥ ᱠᱚ ᱥᱟᱵ ᱤᱫᱤ ᱠᱮᱫᱮᱭᱟ᱾ ᱪᱮᱫ ᱨᱮ ᱪᱤᱠᱟᱹᱭᱮᱱ ᱛᱮ ᱱᱚᱝᱠᱟ ᱫᱚ ᱦᱩᱭᱮᱱᱟ? ᱚᱱᱟ ᱠᱟᱛᱷᱟ ᱵᱟᱹᱡᱩᱱ ᱠᱚ ᱠᱩᱞᱤ ᱠᱮᱫᱮᱭᱟ᱾ ᱵᱟᱹᱡᱩᱱ ᱫᱚ ᱟᱹᱰᱤ ᱵᱚᱛᱚᱨ ᱥᱟᱛᱞᱟᱜ ᱮ ᱞᱟᱹᱭ ᱠᱮᱫᱟ, ᱪᱮᱞᱮᱫ 2 ᱢᱟᱦᱟ ᱢᱟᱲᱟᱝ ᱜᱮ ᱥᱩᱨᱟᱹᱭ ᱫᱚ ᱢᱳᱵᱟᱭᱤᱞ ᱯᱷᱳᱱ ᱮ ᱠᱤᱨᱤᱧ ᱟᱠᱟᱫᱟ᱾ ᱱᱟᱣᱟ ᱯᱷᱳᱱ ᱦᱟᱛᱟᱣ ᱠᱟᱛᱮ ᱥᱩᱨᱟᱹᱭ ᱫᱚ 2 ᱫᱤᱱ ᱠᱟᱹᱢᱤ ᱦᱚᱸ ᱵᱟᱭ ᱪᱟᱞᱟᱣ ᱟᱠᱟᱱᱟ᱾ ᱚᱱᱟ ᱵᱮᱜᱚᱨ ᱩᱱᱤ ᱫᱚ ᱥᱟᱨᱟ ᱜᱷᱟᱹᱲᱤ ᱯᱷᱳᱱ ᱨᱮ ᱦᱤᱱᱟᱹ ᱱᱤᱭᱟᱹᱭ ᱧᱮᱞᱮᱫ ᱛᱟᱦᱮᱸᱫ ᱟᱨ ᱥᱮᱨᱮᱧ ᱮ ᱟᱸᱡᱚᱢᱮᱫ ᱛᱟᱦᱮᱸᱫ᱾ ᱟᱨ ᱪᱮᱫ ᱢᱮᱥᱮᱡᱽ ᱠᱚᱪᱚᱝ ᱫᱚᱢᱮ ᱦᱮᱡ ᱟᱭ ᱠᱟᱱᱟ, ᱩᱱ ᱫᱚ ᱱᱚᱛᱮ ᱠᱷᱚᱱ ᱟᱡ ᱦᱚᱸᱭ ᱵᱷᱮᱡᱟ ᱨᱩᱣᱟᱹᱲ ᱮᱫᱟ᱾ ᱵᱟᱹᱡᱩᱱ ᱫᱚᱭ ᱢᱮᱛᱟᱭ ᱠᱟᱱ ᱛᱟᱦᱮᱸᱫ, "ᱮ ᱥᱩᱨᱟᱹᱭ, ᱵᱟᱝ ᱵᱟᱰᱟᱭ ᱠᱟᱛᱮᱫ ᱦᱤᱱᱟᱹ ᱱᱤᱭᱟᱹ ᱟᱞᱚᱢ ᱡᱚᱴᱮᱫᱟ ᱟᱨ ᱦᱟᱸᱰᱮ ᱱᱟᱰᱮ ᱢᱮᱥᱮᱡᱽ ᱠᱚ ᱟᱞᱚᱢ ᱵᱷᱮᱡᱟᱭᱟ᱾" ᱢᱮᱱᱠᱷᱟᱱ ᱵᱟᱹᱡᱩᱱᱟᱜ ᱢᱟᱱᱟ ᱠᱟᱛᱷᱟ ᱵᱟᱭ ᱟᱸᱡᱚᱢ ᱞᱮᱫᱟ᱾ ᱱᱚᱝᱠᱟ ᱠᱟᱛᱮᱫ ᱜᱮ ᱯᱷᱳᱱ ᱛᱮ ᱪᱮᱫ ᱠᱚᱪᱚᱭ ᱪᱤᱠᱟᱹᱣ ᱟᱠᱟᱫ, ᱚᱠᱚᱭ ᱵᱟᱰᱟᱭ? ᱛᱮᱦᱮᱧ ᱥᱤᱸᱜᱟᱹᱲ ᱚᱠᱛᱚ ᱢᱤᱫ ᱜᱟᱹᱰᱤ ᱠᱟᱵᱽᱨᱟ ᱯᱩᱞᱤᱥ ᱠᱚ ᱦᱮᱡ ᱮᱱᱟ ᱟᱨ ᱥᱩᱨᱟᱹᱭ ᱫᱚᱠᱚ ᱥᱟᱵ ᱤᱫᱤ ᱠᱮᱫᱮᱭᱟ᱾ ᱜᱟᱹᱰᱤ ᱨᱮ ᱞᱟᱫᱮ ᱢᱟᱲᱟᱝ ᱥᱩᱨᱟᱹᱭ ᱨᱮᱱ ᱮᱸᱜᱟᱛ ᱟᱯᱟᱛᱟᱜ ᱧᱩᱛᱩᱢ ᱟᱨ ᱵᱩᱴᱟᱹ ᱠᱚ ᱚᱞ ᱦᱟᱛᱟᱣ ᱠᱮᱫᱟ᱾ ᱥᱟᱶᱛᱮ ᱟᱭᱟᱜ ᱱᱟᱣᱟ ᱯᱷᱳᱱ ᱦᱚᱸᱠᱚ ᱦᱟᱛᱟᱣ ᱠᱮᱫᱟ᱾ ᱱᱚᱛᱮ ᱥᱩᱨᱟᱹᱭ ᱫᱚ ᱨᱟᱜ ᱨᱟᱜ ᱛᱮ ᱡᱚᱲ ᱛᱤ ᱱᱮᱦᱚᱨ ᱠᱟᱛᱮ ᱢᱮᱛᱟᱫ ᱠᱚᱣᱟ, "ᱥᱟᱨ, ᱤᱧ ᱫᱚ ᱚᱞᱚᱜ ᱯᱟᱲᱦᱟᱣ ᱵᱟᱹᱧ ᱵᱟᱲᱟᱭᱟ, ᱚᱞ ᱠᱚᱦᱚᱸ ᱵᱟᱹᱧ ᱩᱨᱩᱢᱟ, ᱤᱧ ᱫᱚ ᱪᱮᱫ ᱦᱚᱸ ᱵᱟᱹᱧ ᱪᱤᱠᱟᱹ ᱟᱠᱟᱫᱟ, ᱤᱧ ᱫᱚ ᱟᱲᱟᱜ ᱠᱟᱹᱧ ᱯᱮ᱾" ᱢᱮᱱᱠᱷᱟᱱ ᱩᱱᱠᱩ ᱯᱩᱞᱤᱥ ᱫᱚ ᱚᱠᱟ ᱠᱟᱛᱷᱟ ᱦᱚᱸ ᱵᱟᱠᱚ ᱟᱸᱡᱚᱢ ᱞᱮᱫ ᱛᱟᱭᱟ᱾ ᱜᱟᱹᱰᱤ ᱨᱮ ᱨᱟᱫ ᱨᱟᱫ ᱠᱚ ᱚᱨ ᱫᱮᱡ ᱠᱮᱫᱮᱭᱟ᱾ ᱵᱟᱹᱡᱩᱱ ᱴᱷᱮᱱ ᱠᱷᱚᱱ ᱯᱷᱳᱱ ᱛᱮ ᱱᱚᱣᱟ ᱠᱚ ᱠᱟᱛᱷᱟ ᱟᱸᱡᱚᱢ ᱠᱟᱛᱮ ᱥᱟᱱᱟᱢ ᱠᱚᱠᱚ ᱵᱷᱟᱹᱲᱩᱢᱵᱷᱟᱜ ᱩᱛᱟᱹᱨ ᱟᱠᱟᱱᱟ᱾ ᱥᱩᱨᱟᱹᱭ ᱟᱡ ᱟᱭᱳ ᱵᱟᱵᱟ ᱫᱚ ᱟᱹᱰᱤ ᱵᱷᱟᱹᱵᱤᱛ ᱨᱮᱠᱤᱱ ᱯᱟᱲᱟᱣ ᱮᱱᱟ᱾ ᱪᱮᱫ ᱜᱮ ᱵᱟᱹᱠᱤᱱ ᱵᱩᱡᱽ ᱫᱟᱲᱮᱭᱟᱜ ᱠᱟᱱᱟ, ᱪᱮᱫ ᱠᱷᱟᱹᱛᱤᱨ ᱛᱮ ᱟᱹᱠᱤᱱ ᱨᱮᱱ ᱜᱤᱫᱟᱹᱨ ᱫᱚᱠᱚ ᱥᱟᱵ ᱤᱫᱤ ᱠᱮᱫᱮᱭᱟ᱾ ᱦᱟᱱᱛᱮ ᱵᱟᱹᱡᱩᱱ ᱛᱟᱠᱚ ᱦᱚᱸ ᱠᱟᱹᱨᱠᱷᱟᱱᱟ ᱢᱟᱹᱞᱤᱠ ᱴᱷᱮᱱ ᱡᱟᱜᱮ ᱠᱩᱲᱟᱹᱭ ᱠᱟᱹᱣᱰᱤ ᱦᱟᱛᱟᱣ ᱠᱟᱛᱮ ᱵᱚᱛᱚᱨ ᱡᱟᱞᱟ ᱫᱤᱥᱚᱢ ᱚᱲᱟᱜ ᱨᱩᱣᱟᱹᱲ ᱞᱟᱹᱜᱤᱫ ᱡᱮ ᱡᱟᱦᱟᱨ ᱠᱚ ᱫᱟᱹᱲ ᱡᱚᱝ ᱠᱟᱱᱟ᱾ ᱱᱚᱛᱮ ᱵᱟᱹᱡᱩᱱ ᱛᱟᱠᱚ ᱚᱲᱟᱜ ᱦᱚᱲ ᱦᱚᱸ ᱵᱚᱛᱚᱨ ᱛᱮᱠᱚ ᱠᱟᱹᱨᱤᱜᱷᱟᱢ ᱩᱛᱟᱹᱨ ᱟᱠᱟᱱᱟ᱾ ᱱᱚᱝᱠᱟᱱ ᱦᱟᱞᱚᱛ ᱨᱮ ᱥᱩᱨᱟᱹᱭ ᱟᱨ ᱵᱟᱹᱡᱩᱱ ᱛᱟᱠᱚᱣᱟᱜ ᱵᱟᱠᱷᱳᱞ ᱨᱮᱫᱚ ᱦᱩᱞᱟᱹ ᱪᱚᱢᱠᱟᱣ ᱮᱛᱚᱦᱚᱵ ᱟᱠᱟᱱᱟ᱾ ᱤᱠᱷᱟᱹᱱ ᱢᱚᱜᱚᱞ ᱟᱨ ᱰᱩᱢᱱᱤ ᱫᱚ ᱫᱷᱟᱣᱟ ᱫᱷᱟᱣᱤ ᱪᱟᱹᱱᱫᱽᱨᱟᱹᱭ ᱢᱟᱥᱴᱟᱨ ᱴᱷᱮᱱ ᱠᱤᱱ ᱫᱟᱹᱲ ᱤᱫᱤ ᱠᱮᱫᱟ᱾ ᱚᱸᱰᱮ ᱪᱟᱞᱟᱣ ᱠᱟᱛᱮ ᱪᱟᱹᱱᱫᱽᱨᱟᱹᱭ ᱢᱟᱥᱴᱟᱨ ᱥᱟᱱᱟᱢᱟᱜ ᱠᱤᱱ ᱞᱟᱹᱭ ᱟᱫᱮ ᱠᱷᱟᱱ, ᱢᱟᱥᱴᱟᱨ ᱫᱚ ᱟᱹᱰᱤ ᱦᱟᱦᱟᱲᱟᱜ ᱥᱟᱞᱟᱜ ᱮ ᱢᱮᱛᱟᱫ ᱠᱤᱱᱟ, "ᱩᱱ ᱥᱟᱺᱜᱤᱧ ᱜᱩᱡᱽᱨᱟᱴ ᱚᱠᱟᱨᱮ ᱜᱤᱫᱟᱹᱨ ᱵᱮᱱ ᱯᱟᱸᱡᱟᱭᱮᱭᱟ? ᱵᱚᱨᱚᱝ ᱟᱵᱮᱱ ᱫᱚ ᱜᱟᱯᱟ ᱟᱵᱚᱣᱟᱜ ᱛᱷᱟᱱᱟ ᱛᱮ ᱪᱟᱞᱟᱜ ᱵᱮᱱ᱾ ᱦᱟᱸᱰᱮ ᱠᱷᱚᱱ ᱴᱷᱤᱠ ᱦᱟᱸᱜ ᱟᱵᱚᱣᱟᱜ ᱛᱷᱟᱱᱟ ᱨᱮ ᱠᱷᱚᱵᱚᱨ ᱠᱚ ᱵᱷᱮᱡᱟᱭᱟ᱾ ᱱᱚᱰᱮ ᱠᱷᱚᱱ ᱜᱮ ᱥᱟᱱᱟᱢᱟᱜ ᱵᱮᱱ ᱵᱟᱲᱟᱭ ᱫᱟᱲᱮᱭᱟᱜᱼᱟ᱾" ᱚᱱᱟᱛᱮ ᱪᱟᱹᱱᱫᱽᱨᱟᱹᱭ ᱢᱟᱥᱴᱟᱨ ᱜᱮ ᱜᱚᱲᱚ ᱛᱚᱨᱟᱭ ᱞᱟᱹᱜᱤᱫ ᱠᱤᱱ ᱢᱮᱛᱟ ᱫᱮᱭᱟ᱾ ᱪᱟᱹᱱᱫᱽᱨᱟᱹᱭ ᱢᱟᱥᱴᱟᱨ ᱦᱚᱸᱭ ᱨᱮᱵᱮᱱ ᱮᱱᱟ᱾ ᱤᱱᱟᱹᱜ ᱛᱮ ᱢᱚᱝᱜᱚᱞ ᱟᱨ ᱰᱩᱢᱱᱤᱭᱟᱜ ᱢᱚᱱᱮ ᱫᱚ ᱱᱟᱥᱮᱱᱟᱜ ᱨᱟᱣᱟᱞ ᱮᱱᱟ᱾ ᱱᱚᱝᱠᱟ ᱜᱟᱞᱢᱟᱨᱟᱣ ᱵᱟᱲᱟ ᱠᱟᱛᱮ ᱜᱮ ᱰᱩᱢᱱᱤ ᱛᱟᱹᱠᱤᱱ ᱫᱚ ᱯᱮᱲᱮ ᱯᱮᱲᱮ ᱢᱮᱫ ᱫᱟᱜ ᱟᱛᱮ ᱚᱲᱟᱜ ᱠᱤᱱ ᱨᱩᱣᱟᱹᱲ ᱮᱱᱟ᱾ ᱩᱱ ᱫᱚ ᱟᱹᱰᱤ ᱧᱤᱫᱟᱹ ᱜᱚᱫ ᱟᱠᱟᱱᱟ᱾ ᱠᱤᱫᱩᱵ ᱢᱟᱹᱰᱤ ᱢᱟᱛᱚ ᱮᱱᱟᱝ ᱨᱮᱜᱮ ᱠᱤᱱ ᱤᱥᱤᱱ ᱟᱠᱟᱫ, ᱢᱮᱱᱠᱷᱟᱱ ᱡᱚᱢᱟ ᱠᱤᱱ ᱪᱤᱠᱟᱹᱛᱮ? ᱱᱚᱝᱠᱟ ᱨᱮᱫᱚ ᱞᱟᱯᱮᱫ ᱫᱟᱠᱟ ᱦᱚᱸ ᱪᱤᱠᱟᱹ ᱛᱮᱠᱤᱱ ᱩᱫᱟ? ᱚᱱᱟᱛᱮ ᱮᱱᱦᱤᱞᱳᱜ ᱫᱚ ᱵᱟᱝᱠᱤᱱ ᱠᱤᱫᱩᱵ ᱞᱮᱱᱟ᱾ ᱤᱱᱠᱟᱹ ᱠᱟᱛᱮ ᱜᱤᱫᱽᱨᱟᱹ ᱵᱟᱹᱥᱭᱟᱹᱢ ᱚᱠᱛᱚ ᱟᱠᱚᱣᱟᱜ ᱛᱷᱟᱱᱟ ᱛᱮ ᱯᱮᱱᱮ ᱦᱚᱲ ᱠᱚ ᱪᱟᱞᱟᱣ ᱮᱱᱟ᱾ ᱚᱸᱰᱮ ᱪᱟᱞᱟᱣ ᱠᱟᱛᱮ ᱪᱟᱹᱱᱫᱽᱨᱟᱹᱭ ᱢᱟᱥᱴᱟᱨ ᱜᱮ ᱛᱷᱟᱱᱟ ᱨᱮᱱ ᱵᱚᱲᱚ ᱵᱟᱹᱵᱩ ᱥᱟᱶ ᱜᱟᱞᱢᱟᱨᱟᱣ ᱫᱚᱭ ᱮᱛᱚᱦᱚᱵ ᱠᱮᱫᱟ᱾ ᱥᱩᱨᱟᱹᱭᱟᱜ ᱠᱟᱛᱷᱟ ᱞᱟᱹᱭ ᱥᱟᱶᱛᱮ ᱟᱹᱰᱤ ᱢᱚᱴᱟ ᱢᱚᱴᱟ ᱟᱲᱟᱝ ᱛᱮ ᱵᱚᱲᱚ ᱵᱟᱹᱵᱩ ᱫᱚ ᱥᱩᱨᱟᱹᱭ ᱟᱡ ᱵᱟᱵᱟᱭ ᱢᱮᱛᱟ ᱫᱮᱭᱟ, "ᱟᱢ ᱨᱮᱱ ᱜᱤᱫᱟᱹᱨ ᱫᱚ ᱛᱤᱥ ᱠᱷᱚᱱᱟᱜ ᱞᱚᱞᱚ ᱦᱟᱛᱟᱝ ᱠᱚ ᱥᱟᱶ ᱫᱚᱭ ᱯᱚᱥᱪᱚ ᱟᱠᱟᱱᱟ? ᱱᱩᱱ ᱢᱟᱨᱟᱝ ᱠᱟᱭᱫᱤ ᱪᱤᱠᱟᱹᱛᱮᱭ ᱵᱮᱱᱟᱣ ᱮᱱᱟ? ᱟᱢᱮᱢ ᱵᱟᱲᱟᱭᱟ ᱱᱚᱣᱟ ᱨᱮᱭᱟᱜ ᱥᱟᱥᱮᱛ ᱪᱮᱫ ᱦᱩᱭ ᱫᱟᱲᱮᱭᱟᱜᱼᱟ?" ᱛᱷᱟᱱᱟ ᱨᱮᱱ ᱵᱚᱲᱚ ᱵᱟᱹᱵᱩᱣᱟᱜ ᱠᱟᱛᱷᱟ ᱟᱸᱡᱚᱢ ᱛᱮ ᱢᱚᱝᱜᱚᱞ ᱟᱨ ᱰᱩᱢᱱᱤ ᱫᱚ ᱩᱱ ᱫᱚ ᱵᱚᱛᱚᱨ ᱛᱮᱠᱤᱱ ᱛᱷᱟᱨ ᱛᱷᱟᱨᱟᱜ ᱠᱟᱱᱟ᱾ ᱮᱱᱦᱚᱸ ᱥᱩᱨᱟᱹᱭ ᱟᱯᱟᱛ ᱫᱚ ᱡᱚᱲ ᱛᱤ ᱠᱟᱛᱮ ᱟᱹᱰᱤ ᱛᱷᱟᱨᱢᱟ ᱛᱷᱩᱨᱢᱩᱭ ᱢᱮᱱ ᱠᱮᱫᱟ, ᱵᱟᱹᱵᱩ, ᱟᱞᱮ ᱫᱚ ᱨᱮᱸᱜᱮᱡ ᱦᱚᱲ᱾ ᱩᱱ ᱵᱚᱲᱚ ᱵᱟᱹᱵᱩ ᱫᱚ ᱟᱹᱰᱤ ᱨᱟᱸᱜᱟᱴ ᱥᱟᱺᱦᱤᱡ ᱮᱢ ᱢᱮᱱ ᱠᱮᱫᱟ, ᱚᱱᱟ ᱢᱟᱛᱚ ᱵᱩᱡᱷᱟᱹᱜ ᱠᱟᱱ ᱜᱮ, ᱢᱮᱱᱠᱷᱟᱱ ᱟᱢᱨᱮᱱ ᱜᱤᱫᱟᱹᱨ ᱪᱤᱠᱟᱹᱛᱮ ᱩᱱ ᱢᱟᱨᱟᱝ ᱞᱚᱞᱚ ᱦᱟᱛᱟᱝ ᱮ ᱵᱮᱱᱟᱣ ᱮᱱᱟ? ᱵᱚᱲᱚ ᱵᱟᱹᱵᱩᱣᱟᱜ ᱞᱩᱸᱰᱩ ᱠᱚᱭᱚᱜ ᱧᱮᱞᱛᱮ ᱥᱩᱨᱟᱹᱭ ᱟᱯᱟᱛᱟᱜ ᱢᱚᱪᱟ ᱠᱷᱚᱱ ᱟᱫᱚ ᱢᱤᱫ ᱠᱟᱛᱷᱟ ᱦᱚᱸ ᱵᱟᱝ ᱩᱰᱩᱠ ᱞᱮᱱᱟ᱾ ᱟᱫᱚ ᱠᱷᱟᱱ ᱪᱟᱹᱱᱫᱽᱨᱟᱹᱭ ᱢᱟᱥᱴᱟᱨ ᱜᱮ ᱱᱮᱢᱚᱥ ᱟᱲᱟᱝ ᱛᱮ ᱵᱚᱲᱚ ᱵᱟᱹᱵᱩᱭ ᱠᱩᱞᱤ ᱠᱮᱫᱮᱭᱟ, "ᱪᱮᱫ ᱨᱮ ᱪᱤᱠᱟᱹ ᱟᱠᱟᱱᱟ? ᱪᱮᱫ ᱠᱷᱟᱹᱛᱤᱨ ᱥᱩᱨᱟᱹᱭ ᱫᱚᱠᱚ ᱥᱟᱵ ᱟᱠᱟᱫᱮᱭᱟ?" ᱵᱚᱲᱚ ᱵᱟᱹᱵᱩᱭ ᱢᱮᱱ ᱠᱮᱫᱟ, "ᱦᱚᱞᱟ ᱜᱮ ᱜᱩᱡᱽᱨᱟᱴ ᱯᱩᱞᱤᱥ ᱠᱚᱢᱤᱥᱚᱱᱟᱨᱮᱴ ᱠᱷᱚᱱ ᱠᱚ ᱯᱷᱳᱱ ᱞᱮᱫᱟ᱾ ᱥᱟᱭᱵᱟᱨ ᱠᱨᱟᱭᱤᱢ ᱵᱨᱟᱧᱪ ᱯᱟᱦᱴᱟ ᱠᱷᱚᱱ ᱵᱟᱲᱟᱭ ᱠᱟᱱᱟ, ᱥᱩᱨᱟᱹᱭ ᱫᱚ ᱦᱟᱞᱮ ᱜᱮ ᱵᱟᱦᱨᱮ ᱫᱤᱥᱚᱢ ᱨᱮᱱ ᱞᱚᱞᱚ ᱦᱟᱛᱟᱝ ᱜᱩᱥᱴᱤ ᱠᱚ ᱥᱟᱶ ᱟᱭᱟᱜ ᱢᱳᱵᱟᱭᱤᱞ ᱛᱟᱞᱟᱛᱮ ᱟᱭᱢᱟ ᱫᱷᱟᱣ ᱢᱮᱥᱮᱡ ᱮ ᱮᱯᱮᱢ ᱪᱟᱯᱟᱞ ᱟᱠᱟᱱᱟ᱾ ᱩᱱᱠᱩ ᱞᱚᱞᱚ ᱦᱟᱛᱟᱝ ᱤᱭᱟᱹ ᱠᱚᱫᱚ ᱟᱵᱚ ᱫᱤᱥᱚᱢ ᱨᱮ ᱦᱟᱢᱜᱟᱢ ᱨᱮᱭᱟᱜ ᱠᱚ ᱪᱷᱚᱠ ᱮᱫ ᱛᱟᱦᱮᱸᱫ, ᱟᱨ ᱚᱱᱟ ᱠᱟᱹᱢᱤ ᱥᱤᱜᱤᱞ ᱞᱟᱹᱜᱤᱫ ᱥᱩᱨᱟᱹᱭ ᱫᱚ ᱢᱮᱥᱮᱡ ᱛᱟᱞᱟᱛᱮ ᱦᱮᱸ ᱥᱟᱹᱨᱤ ᱟᱠᱟᱫ ᱠᱚᱣᱟ᱾" ᱵᱚᱲᱚ ᱵᱟᱹᱵᱩᱣᱟᱜ ᱠᱟᱛᱷᱟ ᱠᱚ ᱟᱸᱡᱚᱢ ᱠᱟᱛᱮ ᱪᱟᱹᱱᱫᱽᱨᱟᱹᱭ ᱢᱟᱥᱴᱟᱨ ᱫᱚᱭ ᱢᱮᱱ ᱠᱮᱫᱟ, "ᱥᱟᱨ, ᱥᱩᱨᱟᱹᱭ ᱫᱚ ᱟᱹᱰᱤ ᱨᱮᱸᱜᱮᱡ ᱱᱟᱪᱟᱨ ᱚᱲᱟᱜ ᱨᱮᱱ ᱜᱤᱫᱟᱹᱨ᱾ ᱜᱟᱹᱭ ᱜᱩᱯᱤ ᱜᱩᱯᱤ ᱛᱮᱭ ᱦᱟᱨᱟᱣ ᱟᱠᱟᱱᱟ᱾ ᱛᱤᱥ ᱦᱚᱸ ᱥᱠᱩᱞ ᱫᱩᱣᱟᱹᱨ ᱵᱟᱭ ᱧᱮᱞ ᱟᱠᱟᱫᱟ᱾ ᱚᱞᱚᱜ ᱯᱟᱲᱦᱟᱣ ᱫᱚ ᱮᱠᱟᱞ ᱜᱮ ᱵᱟᱭ ᱵᱟᱲᱟᱭᱟ᱾ ᱩᱱᱤ ᱫᱚ ᱢᱳᱵᱟᱭᱤᱞ ᱠᱤᱨᱤᱧ ᱨᱤᱠᱤᱲ ᱛᱮ ᱜᱩᱡᱽᱨᱟᱴ ᱠᱟᱹᱨᱠᱷᱟᱱᱟ ᱠᱟᱹᱢᱤ ᱫᱚᱭ ᱪᱟᱞᱟᱣ ᱟᱠᱟᱱᱟ᱾ ᱚᱸᱰᱮ ᱪᱟᱞᱟᱣ ᱠᱟᱛᱮ ᱢᱳᱵᱟᱭᱤᱞ ᱦᱚᱸᱭ ᱠᱤᱨᱤᱧ ᱟᱠᱟᱫᱟ᱾ ᱟᱫᱚ ᱠᱷᱟᱱ ᱵᱤᱱ ᱵᱩᱡᱽ ᱛᱮᱜᱮ ᱩᱱᱤ ᱫᱚ ᱡᱟᱹᱱᱤᱡ ᱡᱟᱦᱟᱱ ᱞᱤᱝᱠ ᱠᱚᱨᱮ ᱢᱮᱥᱮᱡ ᱫᱚᱭ ᱮᱯᱮᱢ ᱪᱟᱯᱟᱞ ᱟᱠᱟᱱᱟ᱾ ᱟᱨ ᱚᱱᱠᱟ ᱨᱮᱜᱮ ᱡᱟᱹᱱᱤᱡ ᱞᱚᱞᱚ ᱦᱟᱛᱟᱝ ᱠᱚᱣᱟᱜ ᱚᱰᱟᱣ ᱯᱟᱹᱥᱤ ᱨᱮᱫᱚᱭ ᱡᱷᱟᱹᱞᱤ ᱟᱠᱟᱱᱟ ᱩᱱᱤ ᱫᱚ᱾" ᱵᱚᱲᱚ ᱵᱟᱹᱵᱩ ᱫᱚᱭ ᱢᱮᱱ ᱠᱮᱫᱟ, "ᱴᱷᱤᱠᱟᱹᱱ ᱜᱮᱭᱟ, ᱢᱮᱱᱠᱷᱟᱱ ᱟᱭᱤᱱ ᱨᱮᱭᱟᱜ ᱠᱟᱛᱷᱟ ᱠᱟᱱᱟ, ᱵᱤᱪᱟᱹᱨ ᱛᱟᱞᱟ ᱛᱮᱜᱮ ᱥᱟᱱᱟᱢᱟᱜ ᱜᱚᱴᱟᱜᱼᱟ᱾ ᱟᱯᱮ ᱫᱚ ᱟᱵᱚ ᱡᱮᱞᱟ ᱠᱳᱨᱴ ᱨᱮ ᱠᱮᱥ ᱴᱨᱟᱱᱥᱯᱷᱟᱨ ᱞᱟᱹᱜᱤᱫ ᱟᱨᱫᱟᱥ ᱯᱮ᱾ ᱤᱧ ᱯᱟᱦᱴᱟ ᱠᱷᱚᱱ ᱡᱟᱦᱟᱸ ᱛᱤᱱᱟᱹᱜ ᱤᱧ ᱫᱟᱲᱮᱭᱟᱜᱼᱟ, ᱜᱚᱲᱚ ᱟᱯᱮᱭᱟᱹᱧ᱾" ᱵᱚᱲᱚ ᱵᱟᱹᱵᱩᱣᱟᱜ ᱢᱚᱪᱟ ᱠᱷᱚᱱ ᱥᱟᱱᱟᱢᱟᱜ ᱵᱩᱴᱟᱹ ᱥᱟᱺᱦᱤᱡ ᱵᱟᱲᱟᱭ ᱠᱟᱛᱮ ᱢᱚᱝᱜᱚᱞ ᱛᱟᱹᱠᱤᱱᱟᱜ ᱢᱚᱱᱮ ᱫᱚ ᱱᱟᱥᱮᱱᱟᱜ ᱫᱷᱤᱨᱯᱩᱨ ᱮᱱ ᱛᱟᱹᱠᱤᱱᱟ᱾ ᱛᱷᱟᱱᱟ ᱠᱷᱚᱱᱟᱜ ᱚᱲᱟᱜ ᱨᱩᱣᱟᱹᱲ ᱦᱚᱨ ᱨᱮ ᱪᱟᱹᱱᱫᱽᱨᱟᱹᱭ ᱢᱟᱥᱴᱟᱨ ᱫᱚ ᱢᱚᱝᱜᱚᱞ ᱟᱨ ᱰᱩᱢᱱᱤ ᱛᱟᱹᱠᱤᱱᱮ ᱢᱮᱛᱟᱫ ᱠᱤᱱᱟ, "ᱱᱟᱦᱟᱜ ᱨᱮᱱ ᱜᱤᱫᱟᱹᱨ ᱥᱮᱬᱟ ᱦᱚᱲ ᱡᱷᱚᱛᱚ ᱜᱮ ᱢᱳᱵᱟᱭᱤᱞ ᱨᱮᱠᱚ ᱢᱟᱹᱠᱩᱣᱟᱹᱣ ᱟᱠᱟᱱᱟ᱾ ᱚᱞᱚᱜ ᱯᱟᱲᱦᱟᱣ, ᱠᱟᱹᱢᱤ ᱠᱟᱹᱥᱱᱤ ᱥᱟᱱᱟᱢ ᱵᱟᱹᱜᱤ ᱠᱟᱛᱮ ᱧᱮᱞ ᱠᱚᱢ, ᱥᱟᱨᱟ ᱜᱷᱟᱹᱲᱤ ᱢᱳᱵᱟᱭᱤᱞ ᱜᱮᱠᱚ ᱤᱥᱠᱤᱨ ᱵᱟᱲᱟᱭᱮᱫᱟ᱾ ᱱᱚᱰᱮ ᱫᱚ ᱵᱩᱡᱷᱟᱹᱜ ᱠᱟᱱ ᱜᱮᱭᱟ, ᱥᱩᱨᱟᱹᱭ ᱫᱚ ᱚᱞ ᱠᱚ ᱵᱟᱭ ᱩᱨᱩᱢ ᱦᱚᱛᱮᱡ ᱛᱮᱜᱮ, ᱵᱟᱝ ᱵᱟᱰᱟᱭ ᱛᱮᱜᱮ ᱩᱱᱠᱩ ᱞᱚᱞᱚ ᱦᱟᱛᱟᱝ ᱠᱚᱣᱟᱜ ᱡᱟᱦᱟᱱ ᱞᱤᱝᱠ ᱨᱮ ᱡᱚᱴᱮᱫ ᱟᱠᱟᱫᱟ᱾ ᱟᱨ ᱡᱟᱹᱱᱤᱡ ᱩᱱᱠᱩ ᱢᱮᱥᱮᱡᱽ ᱠᱚ ᱠᱳᱞ ᱟᱭ ᱠᱟᱱ ᱠᱷᱟᱱ ᱥᱩᱨᱟᱹᱭ ᱫᱚ ᱟᱨᱦᱚᱸ ᱢᱮᱥᱮᱡᱽ ᱡᱚᱴᱮᱫ ᱛᱟᱞᱟᱛᱮᱭ ᱦᱮᱸᱭᱟᱜ ᱠᱟᱱᱟ᱾ ᱟᱨ ᱱᱚᱝᱠᱟ ᱠᱟᱛᱮ ᱜᱮ ᱩᱱᱤ ᱫᱚᱭ ᱡᱷᱟᱹᱞᱤ ᱟᱠᱟᱱᱟ᱾" ᱢᱚᱝᱜᱚᱞ ᱟᱨ ᱰᱩᱢᱱᱤ ᱫᱚ ᱱᱚᱣᱟ ᱠᱚ ᱥᱟᱱᱟᱢᱟᱜ ᱟᱸᱡᱚᱢ ᱠᱟᱛᱮ ᱠᱤᱱ ᱵᱩᱡᱽ ᱠᱮᱫᱟ ᱪᱮᱫ ᱨᱮ ᱪᱤᱠᱟᱹ ᱟᱠᱟᱱᱟ᱾ ᱮᱱᱦᱚᱸ ᱥᱟᱫ ᱨᱮᱱ ᱜᱤᱫᱟᱹᱨ ᱛᱟᱹᱠᱤᱱ ᱟᱭᱤᱱ ᱨᱮᱭᱟᱜ ᱜᱚᱵᱚᱞ ᱠᱷᱚᱱ ᱪᱷᱟᱹᱲ ᱟᱹᱣᱨᱤ ᱧᱟᱢ ᱦᱟᱹᱵᱤᱡ ᱫᱚ ᱪᱤᱠᱟᱹ ᱛᱮᱠᱤᱱ ᱛᱷᱤᱨᱚᱜᱼᱟ? ᱥᱩᱨᱟᱹᱭ ᱫᱚ ᱢᱤᱫ ᱜᱤᱫᱟᱹᱨ ᱠᱷᱚᱱᱟᱜ ᱥᱠᱩᱞ ᱛᱮ ᱵᱟᱝᱠᱤᱱ ᱠᱳᱞ ᱞᱮᱫᱮ ᱛᱮ ᱢᱚᱝᱜᱚᱞ ᱛᱟᱹᱠᱤᱱ ᱫᱚ ᱵᱟᱱᱟ ᱦᱚᱲ ᱜᱮ ᱫᱚᱢᱮ ᱠᱤᱱ ᱦᱟᱭ ᱪᱚᱜᱚᱜ ᱠᱟᱱᱟ ᱩᱱᱫᱚ᱾ ᱟᱨ ᱢᱚᱱᱮ ᱢᱚᱱᱮ ᱛᱮᱠᱤᱱ ᱢᱮᱱ ᱡᱚᱝ ᱠᱟᱱᱟ, ᱥᱠᱩᱞ ᱪᱟᱞᱟᱣ ᱠᱟᱛᱮ ᱜᱤᱫᱟᱹᱨ ᱛᱟᱹᱠᱤᱱ ᱡᱩᱫᱤ ᱟᱠᱷᱚᱨ ᱩᱯᱨᱩᱢ ᱞᱮᱠᱟ ᱦᱚᱸᱭ ᱥᱮᱬᱟ ᱠᱮᱭᱟ, ᱮᱸᱰᱮᱠᱷᱟᱱ ᱛᱮᱦᱮᱧ ᱥᱩᱨᱟᱹᱭᱟᱜ ᱫᱚ ᱯᱟᱞᱮᱱ ᱱᱚᱣᱟ ᱦᱟᱞᱚᱛ ᱫᱚ ᱵᱟᱝ ᱦᱩᱭ ᱠᱚᱜᱼᱟ᱾